ᱨᱤᱛ ᱢᱮᱰᱤᱠᱮᱞ ᱟᱨ ᱥᱟᱭᱱᱤᱝ ᱞᱮᱵᱥ ᱥᱮᱨᱢᱟ ᱯᱩᱨᱟᱹᱣ ᱫᱤᱥᱟᱹ ᱠᱟᱛᱮ ᱛᱮᱦᱮᱧ ᱢᱤᱫᱴᱟᱝ ᱵᱞᱟᱰ ᱰᱳᱱᱮᱥᱚᱱ ᱠᱮᱢᱯ ᱠᱚ ᱥᱟᱯᱲᱟᱣ ᱞᱮᱫ ᱛᱟᱦᱮᱱᱟ᱾ ᱟᱨ ᱚᱱᱟ ᱠᱟᱹᱢᱤ ᱦᱚᱨᱟ ᱨᱮ ᱜᱚᱲᱚ ᱥᱚᱯᱚᱦᱚᱫ ᱮ ᱮᱢ ᱟᱠᱟᱫᱟ ᱨᱟᱭᱜᱚᱸᱡᱽ ᱨᱮᱱᱟᱜ ᱢᱩᱠᱛᱤᱨ ᱠᱟᱱᱰᱟᱨᱤ᱾ ᱵᱞᱟᱰ ᱰᱳᱱᱮᱥᱚᱱ ᱠᱮᱢᱯ ᱛᱟᱭᱚᱢ ᱨᱤᱛ ᱢᱮᱰᱤᱠᱮᱞᱟᱜ ᱜᱚᱲᱚ ᱛᱮ 30 ᱜᱚᱴᱟᱝ ᱦᱩᱰᱤᱧ ᱜᱤᱫᱽᱨᱟᱹ ᱱᱟᱣᱟ ᱠᱤᱪᱨᱤᱡ ᱦᱚᱸᱠᱚ ᱪᱟᱞᱟᱫ ᱠᱚᱣᱟ᱾ ᱟᱨ ᱱᱚᱣᱟ ᱨᱮᱭᱟᱜ ᱨᱤᱯᱳᱨᱴ ᱜᱮ ᱱᱤᱛ ᱵᱚᱱ ᱧᱮᱞ ᱞᱮᱜᱮ᱾ ᱢᱟᱭᱟᱢ ᱫᱟᱱ ᱫᱚ ᱢᱤᱫ ᱢᱟᱨᱟᱝ ᱠᱟᱹᱢᱤ ᱦᱚᱨᱟ ᱠᱟᱱᱟ ᱟᱨ ᱚᱱᱟ ᱛᱮᱜᱮ ᱠᱚ ᱢᱮᱱᱟ ᱢᱟᱭᱟᱢ ᱫᱟᱱ ᱡᱤᱵᱚᱱ ᱫᱟᱱ᱾ ᱟᱨ ᱚᱱᱟ ᱢᱟᱭᱟᱢ ᱫᱟᱱ ᱠᱟᱹᱢᱤ ᱦᱚᱨᱟ ᱜᱮ ᱛᱮᱦᱮᱧ ᱥᱟᱯᱲᱟᱣ ᱦᱩᱭ ᱞᱮᱱᱟ ᱨᱤᱛ ᱢᱮᱰᱤᱠᱮᱞ ᱟᱨ ᱥᱟᱭᱱᱤᱝ ᱞᱮᱵ ᱯᱟᱥᱴᱟ ᱠᱷᱚᱱ᱾ ᱪᱮᱫᱟᱜ ᱥᱮ ᱨᱤᱛ ᱢᱮᱰᱤᱠᱮᱞ ᱡᱷᱤᱡ ᱠᱟᱛᱮ ᱛᱮᱦᱮᱧ 10 ᱥᱮᱨᱢᱟ ᱯᱩᱨᱟᱹᱣ ᱮᱱᱟ ᱟᱨ ᱥᱟᱭᱱᱤᱝ ᱞᱮᱵ ᱡᱷᱤᱡ ᱠᱟᱛᱮ 3 ᱥᱮᱨᱢᱟ ᱧᱮᱞ ᱧᱮᱞ ᱛᱮᱜᱮ ᱯᱟᱨᱚᱢᱮᱱᱟ᱾ ᱚᱱᱟ ᱵᱟᱱᱟᱨ ᱯᱨᱚᱛᱤᱥᱴᱷᱟᱱ ᱨᱮᱭᱟᱜ ᱥᱮᱨᱢᱟ ᱯᱩᱨᱟᱹᱣ ᱩᱭᱦᱟᱹᱨ ᱫᱤᱥᱟᱹ ᱠᱟᱛᱮ ᱜᱮ ᱛᱮᱦᱮᱧ ᱢᱟᱭᱟᱢ ᱫᱟᱱ ᱠᱟᱹᱢᱤ ᱦᱚᱨᱟ ᱫᱚ ᱥᱟᱯᱲᱟᱣ ᱦᱩᱭ ᱞᱮᱱ ᱛᱟᱦᱮᱸᱫ᱾ ᱦᱚᱥᱯᱤᱴᱟᱞ ᱠᱚᱨᱮ ᱡᱟᱣᱜᱮ ᱧᱮᱞᱚᱜᱼᱟ, ᱟᱹᱰᱤ ᱜᱟᱱ ᱨᱩᱜᱤ ᱜᱮ ᱢᱟᱭᱟᱢ ᱵᱮᱜᱚᱨ ᱛᱮ ᱡᱤᱣᱤ ᱠᱚ ᱟᱫ ᱮᱫᱟ᱾ ᱚᱠᱛᱚ ᱨᱮ ᱢᱟᱭᱟᱢ ᱵᱟᱝ ᱠᱚ ᱧᱟᱢᱮᱫ ᱠᱷᱟᱹᱛᱤᱨ ᱜᱮ ᱩᱱᱠᱩᱣᱟᱜ ᱛᱤᱠᱪᱷᱟᱹ ᱱᱟᱯᱟᱭ ᱛᱮ ᱵᱟᱝ ᱜᱮ ᱦᱩᱭᱩᱜ ᱠᱟᱱᱟ᱾ ᱟᱨ ᱚᱱᱟ ᱢᱟᱭᱟᱢ ᱨᱮᱭᱟᱜ ᱚᱵᱷᱟᱵ ᱠᱤᱪᱷᱩᱴᱟ ᱢᱮᱴᱟᱣ ᱞᱟᱹᱜᱤᱫ ᱛᱮᱦᱮᱧ ᱨᱤᱛ ᱢᱮᱰᱤᱠᱮᱞ ᱟᱨ ᱥᱟᱭᱱᱤᱝ ᱞᱮᱵ ᱯᱟᱥᱴᱟ ᱠᱷᱚᱱ ᱨᱚᱠᱛᱚ ᱫᱟᱱ ᱨᱮᱭᱟᱜ ᱠᱟᱹᱢᱤ ᱦᱚᱨᱟ ᱫᱚ ᱥᱟᱯᱲᱟᱣ ᱞᱮᱱ ᱛᱟᱦᱮᱸᱫ᱾ রীত মেডিকেলে 10 বছর বর্ষপূর্তি এবং সায়নী ল্যাবে 3 বছর বর্ষপূর্তি জন্যে আমরা রক্তদানের একটি সেবামূলক কার্য করার চেষ্টা করছি। আসলে আমাদের বাড়ি একদম হসপিটাল গেটের সামনে, তো বিভিন্ন মানুষরা বিভিন্ন সময় এসে এখানে রক্তের জন্য চিৎকার চেঁচামেচি বা কান্নাকাটি করে, তারা রক্ত পাচ্ছে না। সেই রক্তের অভাব পূরণ করতে গিয়ে আমরা একটু ছোট্ট সেবামূলক কাজের এগিয়ে এসেছি। দেখছি কতটুকু করতে পারছি আর আগামীকাল কতটুকু করতে পারবো। আমি আমাদের সহকর্মীদের ধন্যবাদ জানাচ্ছি আমার এই কাজে আমার সাথে থাকার জন্য। ᱛᱚᱵᱮ ᱨᱤᱛ ᱢᱮᱰᱤᱠᱮᱞ ᱟᱨ ᱥᱟᱭᱱᱤᱝ ᱞᱮᱵ ᱦᱚᱛᱮᱡ ᱛᱮ ᱥᱟᱯᱲᱟᱣ ᱞᱮᱱ ᱨᱚᱠᱛᱚᱫᱟᱱ ᱠᱟᱹᱢᱤ ᱦᱚᱨᱟ ᱨᱮ ᱜᱚᱲᱚ ᱥᱚᱯᱚᱦᱚᱫ ᱞᱮᱠᱟᱛᱮ ᱛᱟᱦᱮᱸ ᱠᱟᱱᱟ ᱨᱟᱭᱜᱚᱸᱡᱽ ᱢᱩᱠᱛᱤᱨ ᱠᱟᱱᱰᱟᱨᱤᱭᱟᱜ ᱢᱟᱨᱟᱝ ᱵᱷᱩᱢᱤᱠᱟ᱾ ᱛᱚᱵᱮ ᱛᱮᱦᱮᱧᱟᱜ ᱱᱚᱣᱟ ᱨᱚᱠᱛᱚᱫᱟᱱ ᱥᱤᱵᱤᱨ ᱛᱟᱞᱟᱛᱮ ᱟᱹᱰᱤ ᱜᱟᱱ ᱦᱚᱲ ᱜᱮ ᱥᱤᱵᱤᱨ ᱨᱮ ᱪᱟᱞᱟᱣ ᱠᱟᱛᱮ ᱟᱠᱚᱣᱟᱜ ᱢᱟᱭᱟᱢ ᱥᱚᱤᱪᱪᱷᱟᱹ ᱛᱮᱠᱚ ᱮᱢ ᱠᱮᱫᱟ᱾ ᱛᱚᱵᱮ ᱨᱚᱠᱛᱚᱫᱟᱱ ᱤᱫᱤ ᱠᱟᱛᱮ ᱱᱤᱛ ᱦᱚᱸ ᱟᱹᱰᱤ ᱟᱭᱢᱟ ᱦᱚᱲᱟᱜ ᱜᱮ ᱩᱭᱦᱟᱹᱨ ᱜᱩᱱᱟᱹᱱ ᱢᱮᱱᱟᱜᱼᱟ, ᱨᱚᱠᱛᱚᱫᱟᱱ ᱞᱮᱠᱷᱟᱱ ᱢᱟᱹᱱᱢᱤᱭᱟᱜ ᱦᱚᱲᱢᱚ ᱨᱮ ᱨᱚᱠᱛᱚ ᱨᱮᱭᱟᱜ ᱚᱵᱷᱟᱵ ᱦᱩᱭᱩᱜᱼᱟ᱾ ᱛᱚᱵᱮ ᱛᱮᱦᱮᱧ ᱚᱱᱟ ᱥᱤᱵᱤᱨ ᱠᱷᱚᱱ ᱜᱮ ᱚᱱᱟ ᱤᱫᱤ ᱠᱟᱛᱮ ᱦᱚᱸ ᱥᱚᱱᱛᱚᱨ ᱨᱮᱭᱟᱜ ᱠᱟᱛᱷᱟ ᱠᱚ ᱞᱟᱹᱭ ᱠᱮᱜᱼᱟ, ᱥᱮᱴᱮᱨ ᱠᱚ ᱛᱟᱦᱮᱸ ᱠᱟᱱ ᱢᱟᱨᱟᱝ ᱯᱮᱲᱟ ᱠᱚ᱾ ᱪᱮᱫᱟᱜ ᱥᱮ ᱨᱚᱠᱛᱚ ᱫᱟᱱ ᱞᱮᱠᱷᱟᱱ ᱢᱟᱹᱱᱢᱤᱭᱟᱜ ᱦᱚᱲᱢᱚ ᱨᱮ ᱨᱚᱠᱛᱚ ᱨᱮᱭᱟᱜ ᱚᱵᱷᱟᱵᱽ ᱫᱚ ᱵᱟᱝ ᱜᱮ ᱦᱩᱭᱩᱜᱼᱟ᱾ ᱨᱚᱠᱛᱚ ᱫᱟᱱ ᱞᱮᱠᱷᱟᱱ ᱢᱟᱹᱱᱢᱤᱭᱟᱜ ᱦᱚᱲᱢᱚ ᱨᱮ ᱱᱟᱣᱟ ᱢᱟᱭᱟᱢ ᱥᱟᱨᱥᱟᱣᱟ᱾ ᱨᱟᱭᱜᱚᱸᱡᱽ ᱠᱷᱚᱱ ᱚᱨᱱᱚᱵ ᱥᱩᱨᱟᱜ ᱨᱤᱯᱳᱨᱴ, ᱴᱨᱟᱭᱤᱵᱽ ᱴᱤᱵᱷᱤ᱾